ᱡᱚᱦᱟᱨ ᱜᱮ ᱡᱚᱛᱚ ᱠᱚ, ᱤᱧ ᱚᱨᱩᱱᱟ, ᱟᱯᱮ ᱠᱚᱧ ᱥᱣᱟᱜᱚᱛᱮᱫ ᱯᱮᱭᱟ ᱤᱧᱟᱹᱜ ᱟᱨ ᱢᱤᱫᱴᱮᱡ ᱱᱟᱣᱟ ᱵᱷᱤᱰᱤᱭᱳ ᱨᱮ᱾ ᱵᱟᱨ ᱯᱮ ᱫᱤᱱ ᱞᱟᱦᱟᱨᱮ ᱚᱲᱟᱜ ᱥᱤᱯᱷᱴ ᱦᱩᱭ ᱠᱟᱱᱟ, ᱢᱚᱛᱞᱚᱵ ᱢᱟᱨᱮ ᱚᱲᱟᱜ ᱠᱷᱚᱡ ᱱᱟᱣᱟ ᱚᱲᱟᱜ ᱨᱮᱞᱮ ᱦᱮᱡ ᱠᱟᱱᱟ᱾ ᱛᱚ ᱚᱲᱟᱜ ᱵᱚᱫᱞᱤ ᱢᱟ ᱢᱚᱡᱽ ᱜᱮ ᱵᱩᱡᱷᱟᱹᱜ ᱟᱨ ᱱᱟᱣᱟ ᱚᱲᱟᱜ ᱨᱮ ᱪᱟᱞᱟᱜ ᱟᱹᱰᱤ ᱢᱚᱡᱽ ᱵᱩᱡᱷᱟᱹᱜᱼᱟ, ᱢᱮᱱᱠᱷᱟᱱ ᱱᱟᱣᱟ ᱚᱲᱟᱜ ᱨᱮ ᱦᱮᱡ ᱠᱟᱛᱮ ᱵᱟᱝ ᱮᱠᱫᱚᱢ ᱥᱟᱢᱟᱱ ᱠᱚ ᱫᱚᱦᱚᱭ ᱞᱟᱹᱜᱤᱫ ᱦᱟᱞᱚᱛ ᱠᱷᱟᱨᱟᱯ ᱩᱛᱟᱹᱨᱚᱜᱼᱟ᱾ ᱪᱮᱫᱟᱜ ᱡᱮ ᱵᱟᱝ ᱯᱟᱛᱟ ᱪᱟᱞᱟᱜᱼᱟ ᱠᱤ ᱥᱟᱢᱟᱱ ᱠᱚ ᱚᱠᱟ ᱠᱚᱨᱮ ᱫᱚᱦᱚ ᱦᱩᱭᱩᱜᱼᱟ ᱟᱨ ᱪᱮᱫ ᱞᱮᱠᱟᱢ ᱫᱚᱦᱚᱭ ᱛᱮ ᱵᱚᱞᱮ ᱚᱲᱟᱜ ᱢᱚᱡᱽ ᱧᱮᱞᱚᱜ ᱛᱟᱢ᱾ ᱛᱚ ᱤᱧ ᱥᱟᱶ ᱫᱚ ᱚᱱᱟ ᱜᱮ ᱦᱩᱭ ᱠᱟᱱᱟ᱾ ᱵᱟᱨ ᱫᱤᱱ ᱠᱷᱚᱡ ᱤᱧ ᱚᱲᱟᱜ ᱤᱧ ᱥᱟᱹᱨᱭᱟᱹᱣ ᱫᱟ ᱟᱨ ᱠᱷᱩᱵ ᱰᱷᱮᱨ ᱥᱟᱢᱟᱱ ᱫᱚ ᱵᱟᱹᱱᱩᱜᱼᱟ, ᱢᱤᱫ ᱠᱟᱹᱴᱤᱡ ᱜᱮ ᱥᱟᱢᱟᱱ ᱦᱮᱱᱟᱜᱼᱟ, ᱢᱮᱱᱠᱷᱟᱱ ᱚᱱᱟ ᱜᱮ ᱵᱟᱝ ᱵᱟᱹᱧ ᱥᱟᱹᱨᱭᱟᱹᱣ ᱪᱟᱵᱟ ᱫᱟᱲᱮᱭᱟᱜ ᱠᱟᱱᱟ᱾ ᱛᱚ ᱱᱚᱜᱼᱚᱭ ᱱᱤᱱᱟᱹᱜ ᱜᱟᱱ ᱜᱮ ᱥᱟᱢᱟᱱ ᱠᱚ ᱦᱮᱱᱟᱜᱼᱟ, ᱛᱷᱚᱲᱮ ᱜᱟᱱ ᱜᱮ, ᱛᱷᱚᱲᱮ ᱜᱟᱱ ᱠᱤᱪᱨᱤᱡ ᱦᱮᱱᱟᱜᱼᱟ, ᱛᱚ ᱚᱱᱟ ᱪᱮᱫ ᱮᱠᱥᱴᱨᱟ ᱥᱟᱢᱟᱱ ᱠᱚ, ᱟᱨ ᱱᱚᱜᱼᱚᱭ ᱱᱚᱛᱮ ᱦᱮᱱᱟᱜᱼᱟ ᱠᱟᱵᱟᱲᱤ ᱠᱚ᱾ ᱛᱚ ᱱᱚᱣᱟ ᱠᱚ, ᱟᱨ ᱥᱟᱱᱟᱢ ᱠᱷᱚᱡ ᱵᱤᱥᱮᱥ ᱵᱟᱛ ᱫᱚ ᱵᱟᱝ, ᱢᱚᱛᱞᱚᱵ ᱠᱤᱪᱮᱱ ᱟᱜᱟᱨ ᱥᱟᱹᱨᱭᱟᱹᱣ ᱞᱮᱱᱠᱷᱟᱡ ᱛᱚ ᱵᱩᱡᱷᱟᱹᱣ ᱠᱟᱜ ᱢᱮ ᱠᱤ ᱟᱫᱷᱟ ᱚᱲᱟᱜ ᱫᱚ ᱥᱟᱹᱨᱭᱟᱹᱣ ᱮᱱᱟ᱾ ᱛᱚ ᱠᱤᱪᱮᱱ ᱨᱮᱱᱟᱜ ᱥᱟᱢᱟᱱ ᱪᱮᱫ ᱜᱮ ᱵᱟᱝ ᱛᱟᱦᱮᱸ ᱠᱟᱱᱟ, ᱛᱚ ᱛᱷᱚᱲᱟ ᱵᱚᱦᱩᱛ ᱦᱚᱞᱟ ᱟᱨ ᱚᱱᱟ ᱠᱷᱚᱡ ᱞᱟᱦᱟ ᱦᱤᱞᱳᱜ ᱟᱹᱜᱩ ᱦᱩᱭ ᱠᱟᱱᱟ᱾ ᱟᱨ ᱜᱮᱥ ᱠᱚ ᱵᱟᱝ ᱛᱟᱦᱮᱸ ᱠᱟᱱ ᱛᱮ ᱠᱤᱪᱮᱱ ᱫᱚ ᱵᱟᱹᱧ ᱥᱟᱹᱨᱭᱟᱹᱣᱮᱫ ᱛᱟᱦᱮᱱᱟ᱾ ᱟᱨ ᱠᱤᱪᱮᱱ ᱫᱚ ᱵᱟᱝ, ᱢᱚᱛᱞᱚᱵ ᱨᱩᱢ ᱠᱷᱚᱡ ᱵᱟᱦᱨᱮ ᱨᱮᱜᱮ ᱦᱮᱱᱟᱜᱼᱟ, ᱚᱱᱟ ᱤᱭᱟᱹ ᱛᱮᱦᱚᱸ ᱵᱟᱹᱧ ᱥᱟᱹᱨᱭᱟᱹᱣᱮᱫ ᱛᱟᱦᱮᱱᱟ ᱠᱤ ᱛᱟᱞᱟ ᱪᱟᱹᱵᱤ ᱦᱚᱸ ᱵᱟᱝ ᱛᱟᱦᱮᱸ ᱠᱟᱱᱟ᱾ ᱛᱚ ᱜᱮᱥ ᱠᱚ ᱱᱤᱛᱚᱜ ᱦᱮᱡ ᱮᱱ ᱠᱷᱟᱡ ᱛᱚ ᱠᱤᱪᱮᱱ ᱜᱮ ᱯᱮᱦᱞᱮ ᱥᱟᱹᱨᱭᱟᱹᱣ ᱦᱩᱭᱩᱜᱼᱟ᱾ ᱟᱨ ᱱᱚᱜᱼᱚᱭ ᱱᱚᱣᱟ ᱠᱚᱫᱚ ᱵᱟᱝ, ᱰᱷᱮᱨ ᱛᱮ ᱠᱤᱪᱮᱱ ᱨᱮᱱᱟᱜ ᱥᱟᱢᱟᱱ ᱠᱟᱱᱟ᱾ ᱛᱚ ᱯᱮᱦᱞᱮ ᱱᱚᱣᱟ ᱠᱤᱪᱮᱱ ᱤᱧ ᱥᱟᱹᱨᱭᱟᱹᱣ ᱞᱮᱜᱮ, ᱩᱥᱠᱮ ᱵᱟᱫ ᱱᱟᱦᱟᱜ ᱟᱡ ᱛᱮᱜᱮ ᱱᱟᱦᱟᱜ ᱫᱷᱤᱨᱮ ᱫᱷᱤᱨᱮ ᱨᱩᱢ ᱦᱚᱸ ᱠᱷᱟᱹᱞᱤᱜᱼᱟ ᱱᱟᱦᱟᱜ᱾ ᱛᱚ ᱯᱷᱤᱨ ᱪᱚᱞᱚ ᱱᱟᱣᱟ ᱚᱲᱟᱜ ᱨᱮ ᱱᱟᱣᱟ ᱞᱮᱠᱟᱛᱮ ᱱᱟᱣᱟ ᱫᱤᱱ ᱥᱩᱨᱩ ᱦᱩᱭᱩᱜᱼᱟ᱾ ᱟᱨ ᱤᱥᱠᱮ ᱵᱟᱫ ᱱᱤᱛᱚᱜ ᱫᱚ ᱥᱟᱢᱟᱱᱤᱧ ᱥᱟᱹᱨᱭᱟᱹᱣ ᱞᱮᱜᱮ, ᱤᱥᱠᱮ ᱵᱟᱫ ᱤᱧ ᱩᱫᱩᱜ ᱟᱯᱮ ᱠᱟᱱᱟ ᱠᱤ ᱪᱮᱫ ᱠᱚᱧ ᱪᱮᱠᱟ ᱠᱮᱫᱟ᱾ ᱛᱚ ᱠᱤᱪᱮᱱ ᱨᱮᱱᱟᱜ ᱥᱟᱢᱟᱱ ᱫᱚᱧ ᱟᱞᱟᱜᱽ ᱠᱮᱫᱟ ᱟᱨ ᱱᱚᱜᱼᱚᱭ ᱱᱚᱣᱟ, ᱱᱚᱜᱼᱚᱭ ᱟᱫᱷᱟᱧ ᱨᱟᱲᱟ ᱠᱮᱫᱟ᱾ ᱱᱚᱣᱟ ᱨᱮᱫᱚ ᱢᱮᱱᱟᱜᱼᱟ ᱠᱩᱠᱟᱨ, ᱟᱨ ᱱᱚᱣᱟ ᱫᱚ ᱵᱟᱝ, ᱢᱟᱨᱮᱭᱟᱜ ᱠᱩᱠᱟᱨ ᱵᱚᱫᱞᱤ ᱠᱟᱛᱮ ᱞᱤᱧ ᱦᱟᱛᱟᱣ ᱞᱮᱫᱟ, ᱱᱟᱣᱟ ᱠᱩᱠᱟᱨ᱾ ᱛᱚ ᱚᱱᱟ ᱠᱟᱱᱟ, ᱢᱤᱫᱴᱮᱡ ᱢᱮᱱᱟᱜᱼᱟ ᱠᱩᱠᱟᱨ, ᱠᱟᱹᱴᱤᱡ ᱢᱟᱨᱟᱝ 3 ᱞᱤᱴᱟᱨ ᱣᱟᱞᱟ ᱠᱟᱱᱟ ᱠᱩᱠᱟᱨ᱾ ᱤᱥᱠᱮ ᱵᱟᱫ ᱱᱚᱜᱼᱚᱭ ᱱᱚᱣᱟ ᱫᱚ ᱦᱚᱞᱟᱱᱚᱜ ᱤᱧ ᱦᱟᱛᱟᱣ ᱠᱟᱫᱟ, ᱵᱟᱨᱭᱟ ᱛᱷᱟᱹᱨᱤ ᱦᱮᱱᱟᱜᱼᱟ᱾ ᱪᱮᱫᱟᱜ ᱡᱮ ᱯᱷᱤᱞᱦᱟᱞ ᱫᱚ ᱱᱤᱛᱚᱜ ᱠᱟᱢ ᱪᱟᱞᱟᱣ ᱞᱟᱹᱜᱤᱫ ᱦᱟᱛᱟᱣ ᱦᱩᱭᱩᱜᱼᱟ᱾ ᱛᱚ ᱵᱟᱨ ᱦᱚᱲ ᱦᱮᱱᱟᱜ ᱞᱤᱧᱟ, ᱵᱟᱨᱭᱟ ᱛᱷᱟᱹᱨᱤ ᱦᱮᱱᱟᱜᱼᱟ᱾ ᱟᱨ ᱱᱚᱜᱼᱚᱭ ᱱᱚᱣᱟ ᱫᱚ ᱯᱩᱨᱟᱱᱟ ᱫᱷᱩᱨᱟᱱᱟ ᱥᱟᱢᱟᱱ ᱠᱟᱱᱟ, ᱡᱚ ᱠᱤ ᱦᱟᱸᱰᱮ ᱰᱮᱨᱟ, ᱢᱚᱛᱞᱚᱵ ᱢᱟᱨᱮᱭᱟᱜ ᱰᱮᱨᱟ ᱨᱮᱞᱮ ᱛᱟᱦᱮᱱ ᱠᱟᱱ ᱛᱟᱦᱮᱱᱟ, ᱩᱱᱨᱤᱧ ᱦᱟᱛᱟᱣ ᱞᱮᱫᱟ ᱠᱩᱪ ᱠᱩᱪ ᱥᱟᱢᱟᱱ᱾ ᱛᱚ ᱚᱱᱟ ᱠᱚ ᱠᱟᱱᱟ ᱱᱚᱣᱟ, ᱟᱨ ᱱᱚᱣᱟ ᱠᱚ ᱵᱨᱟᱥ ᱠᱚ, ᱱᱚᱣᱟ ᱛᱮᱫᱚ ᱤᱭᱟᱹ ᱠᱚ ᱥᱟᱯᱷᱟᱭᱟ, ᱵᱳᱛᱚᱞ ᱠᱚ ᱥᱟᱯᱷᱟᱭᱟ᱾ ᱤᱥᱠᱮ ᱵᱟᱠᱤ ᱫᱚ ᱴᱤᱯᱷᱤᱱ ᱠᱚ ᱠᱟᱱᱟ᱾ ᱟᱨ ᱱᱚᱜᱼᱚᱭ ᱱᱚᱣᱟ ᱫᱚ ᱪᱮᱫ ᱠᱷᱩᱥᱤ ᱨᱮ ᱠᱚ ᱮᱢ ᱠᱟᱣᱟᱫ ᱞᱤᱧᱟ, ᱚᱱᱟ ᱫᱚ ᱵᱟᱹᱧ ᱵᱟᱲᱟᱭ ᱞᱮᱫᱟ᱾ ᱛᱚ ᱱᱚᱣᱟ ᱦᱚᱸᱞᱤᱧ ᱟᱹᱜᱩ ᱛᱚᱨᱟ ᱠᱮᱫᱟ᱾ ᱡᱟᱦᱟᱱᱟᱜ ᱧᱟᱢᱚᱜ ᱠᱟᱱ ᱠᱷᱟᱱ ᱚᱱᱟ ᱫᱚ ᱟᱹᱜᱩ ᱡᱟᱹᱨᱩᱲ ᱠᱟᱱ ᱜᱮᱭᱟ᱾ ᱟᱨ ᱠᱩᱲᱤ ᱦᱚᱯᱚᱱ ᱞᱟᱹᱜᱤᱫ ᱫᱚ ᱱᱤᱭᱟᱹ ᱜᱮ ᱵᱮᱥᱟ ᱠᱤ ᱟᱠᱚᱣᱟᱜ ᱥᱟᱢᱟᱱ ᱟᱠᱚ ᱴᱷᱮᱡ ᱛᱟᱦᱮᱱᱟ, ᱟᱠᱚ ᱧᱩᱛᱩᱢ ᱛᱮ ᱛᱟᱦᱮᱱᱟ, ᱚᱱᱟ ᱜᱮ ᱴᱷᱤᱠᱟ᱾ ᱵᱟᱠᱷᱟᱡ ᱱᱚᱝᱠᱟ ᱜᱮ ᱟᱜᱟᱨᱮᱢ ᱟᱞᱟᱜᱽ ᱞᱮᱱ ᱠᱷᱟᱡ ᱛᱚ ᱠᱷᱟᱡ ᱫᱚ ᱟᱢ ᱴᱷᱮᱡ ᱪᱮᱫ ᱜᱮ ᱵᱟᱝ ᱛᱟᱦᱮᱱᱟ᱾ ᱩᱥᱠᱮ ᱵᱟᱫ ᱟᱢ ᱫᱚ ᱵᱟᱨ ᱯᱮ ᱫᱤᱱ ᱫᱚ ᱪᱟᱦᱟᱜ ᱠᱟᱜ ᱢᱮ᱾ ᱟᱨ ᱤᱱᱟᱹᱜ ᱩᱥᱟᱹᱨᱟ ᱫᱚ ᱵᱟᱢ ᱠᱤᱨᱤᱧ ᱜᱚᱫᱟ ᱡᱟᱦᱟᱱᱟᱜ ᱥᱟᱢᱟᱱ ᱠᱚᱜᱮ, ᱛᱷᱚᱲᱮ ᱜᱟᱱ ᱴᱟᱭᱤᱢ ᱞᱟᱜᱟᱜ ᱜᱮᱭᱟ, ᱥᱮ ᱮᱱᱛᱮᱫ ᱯᱚᱭᱥᱟ ᱠᱚ ᱯᱨᱚᱵᱞᱮᱢ ᱥᱮ ᱪᱮᱫ ᱟᱨᱦᱚᱸ ᱪᱮᱫ ᱯᱨᱚᱵᱞᱮᱢ᱾ ᱛᱚ ᱚᱱᱟ ᱤᱭᱟᱹᱛᱮ ᱛᱚ ᱤᱧ ᱦᱚᱸ ᱛᱷᱚᱲᱮ ᱜᱟᱱ ᱥᱟᱢᱟᱱᱤᱧ ᱠᱤᱨᱤᱧ ᱠᱟᱜ ᱛᱟᱦᱮᱸ ᱜᱮᱭᱟ᱾ ᱯᱷᱤᱨ ᱟᱨᱦᱚᱸ ᱵᱚᱛᱚᱨ ᱛᱟᱦᱮᱸ ᱠᱟᱱᱟ ᱠᱤ ᱥᱟᱢᱟᱱ ᱚᱱᱟᱧ ᱤᱫᱤ ᱫᱟᱲᱮᱭᱟᱜ ᱟᱹᱧ ᱵᱟᱹᱧ ᱤᱫᱤ ᱫᱟᱲᱮᱭᱟᱜᱼᱟ, ᱚᱱᱟᱛᱮ ᱩᱱᱟᱹᱜ ᱡᱟᱹᱥᱛᱤ ᱦᱚᱸ ᱵᱟᱹᱧ ᱠᱤᱨᱤᱧ ᱞᱮᱫᱟ᱾ ᱛᱚ ᱪᱷᱳᱴᱟ ᱢᱳᱴᱟ ᱪᱮᱫ ᱠᱚᱧ ᱠᱤᱨᱤᱧ ᱠᱟᱜ ᱛᱟᱦᱮᱸ, ᱚᱱᱟ ᱱᱤᱛᱚᱜ ᱠᱟᱹᱢᱤ ᱦᱤᱡᱩᱜ ᱠᱟᱱ ᱛᱤᱧᱟᱹ᱾ ᱯᱷᱤᱨ ᱟᱨᱦᱚᱸ ᱫᱷᱤᱨᱮ ᱫᱷᱤᱨᱮ ᱚᱲᱟᱜ ᱮᱢ ᱵᱮᱱᱟᱣ ᱠᱷᱟᱡ ᱫᱚ ᱫᱷᱤᱨᱮ ᱫᱷᱤᱨᱮ ᱜᱮ ᱵᱮᱱᱟᱜᱼᱟ, ᱚᱱᱟ ᱤᱭᱟᱹᱛᱮ ᱫᱷᱤᱨᱮ ᱫᱷᱤᱨᱮ ᱥᱟᱢᱟᱱ ᱱᱟᱦᱟᱜ ᱠᱤᱨᱤᱧᱚᱜᱼᱟ᱾ ᱛᱚ ᱯᱷᱤᱨ ᱪᱚᱞᱚ ᱱᱤᱭᱟᱹ ᱠᱚ ᱠᱟᱹᱴᱤᱡ ᱠᱟᱹᱴᱤᱡ ᱥᱟᱢᱟᱱ ᱜᱮ ᱟᱠᱚ ᱟᱠᱚᱣᱟᱜ ᱡᱟᱭᱜᱟ ᱨᱤᱧ ᱫᱚᱦᱚ ᱠᱟᱜ ᱞᱟᱹᱜᱤᱫ᱾ ᱥᱟᱢᱟᱱ ᱠᱤᱪᱮᱱ ᱨᱤᱧ ᱟᱹᱜᱩ ᱪᱟᱵᱟ ᱠᱮᱫᱟ, ᱛᱤᱱᱟᱹᱜ ᱠᱤᱪᱮᱱ ᱨᱮᱱᱟᱜ ᱥᱟᱢᱟᱱ ᱦᱮᱱᱟᱜᱼᱟ᱾ ᱟᱨ ᱠᱤᱪᱮᱱ ᱫᱚ ᱠᱟᱹᱴᱤᱡ ᱢᱟᱨᱟᱝ ᱜᱮ ᱦᱮᱱᱟᱜᱼᱟ, ᱱᱚᱜᱼᱚᱭ ᱱᱤᱱ ᱢᱟᱨᱟᱝ ᱜᱮ᱾ ᱟᱨ ᱱᱚᱜᱼᱚᱭ ᱚᱸᱰᱮ ᱡᱚᱛᱚ ᱥᱟᱢᱟᱱᱤᱧ ᱫᱚᱦᱚ ᱠᱮᱫᱟ᱾ ᱱᱤᱛᱚᱜ ᱫᱚ ᱱᱤᱱᱟᱹᱜ ᱜᱮ ᱦᱮᱱᱟᱜ ᱛᱤᱧᱟᱹ ᱠᱤᱪᱮᱱ ᱨᱮᱱᱟᱜ ᱥᱟᱢᱟᱱ᱾ ᱟᱨ ᱱᱚᱜᱼᱚᱭ ᱱᱚᱛᱮ ᱫᱚ ᱜᱮᱥ ᱪᱩᱞᱦᱟᱹ ᱦᱮᱱᱟᱜᱼᱟ᱾ ᱟᱨ ᱱᱚᱣᱟ ᱪᱩᱞᱦᱟᱹ ᱫᱚ ᱵᱟᱝ ᱟᱹᱰᱤ ᱢᱚᱱᱮ ᱞᱟᱜᱟᱣ ᱠᱟᱛᱮᱧ ᱦᱟᱛᱟᱣ ᱠᱟᱫᱟ᱾ ᱟᱹᱰᱤ ᱟᱭᱢᱟ ᱫᱤᱱ ᱠᱷᱚᱱ ᱠᱷᱣᱟᱭᱤᱥ ᱛᱟᱦᱮᱸ ᱛᱤᱧᱟᱹ ᱱᱚᱝᱠᱟᱱᱟᱜ ᱪᱩᱞᱦᱟᱹ ᱨᱮᱱᱟᱜ᱾ ᱛᱚ ᱱᱤᱛᱚᱜ ᱫᱚ ᱟᱹᱰᱤ ᱠᱟᱹᱴᱤᱡ ᱜᱤᱧ ᱧᱮᱞ ᱮᱫᱟ ᱪᱩᱞᱦᱟᱹ᱾ ᱯᱟᱨ ᱠᱳᱭ ᱵᱟᱛ ᱵᱟᱝ, ᱟᱫᱚᱛ ᱦᱟᱸᱜ ᱵᱮᱱᱟᱜᱼᱟ ᱧᱮᱞ ᱧᱮᱞ ᱛᱮ᱾ ᱞᱟᱛᱟᱨ ᱨᱮ ᱜᱮᱥ ᱦᱮᱱᱟᱜᱼᱟ ᱟᱨ ᱪᱮᱫ ᱦᱚᱸ ᱵᱟᱹᱱᱩᱜᱼᱟ ᱱᱤᱛᱚᱜ ᱫᱚ᱾ ᱛᱚ ᱟᱹᱭᱩᱵ ᱵᱮᱲᱟ ᱥᱮᱫ ᱪᱟᱞᱟᱜ ᱦᱩᱭᱩᱜᱼᱟ ᱟᱨ ᱥᱟᱢᱟᱱ ᱠᱚ ᱟᱹᱜᱩ ᱦᱩᱭᱩᱜᱼᱟ ᱛᱷᱚᱲᱟ ᱵᱚᱦᱩᱛ᱾ ᱮᱭᱥᱮ ᱦᱚᱸ ᱱᱤᱛᱚᱜ ᱫᱚ ᱟᱨᱦᱚᱸ ᱥᱚᱵᱽᱡᱤ ᱠᱚᱨᱮᱱᱟᱜ ᱡᱟᱹᱨᱩᱨᱟᱛ ᱦᱮᱱᱟᱜᱼᱟ, ᱫᱟᱞ ᱪᱟᱣᱟᱞ ᱠᱚᱨᱮᱱᱟᱜ, ᱟᱨ ᱩᱥᱠᱮ ᱵᱟᱫ ᱵᱮᱞᱱᱟ ᱪᱟᱠᱞᱟ, ᱤᱱᱟᱹ ᱠᱚᱨᱮᱱᱟᱜ ᱜᱮ ᱡᱟᱹᱨᱩᱨᱟᱛ ᱦᱮᱱᱟᱜᱼᱟ᱾ ᱵᱟᱠᱷᱟᱡ ᱠᱟᱲᱟᱦᱤ ᱦᱚᱸ ᱦᱮᱱᱟᱜ ᱜᱮᱭᱟ ᱟᱨ ᱠᱩᱠᱟᱨ ᱦᱚᱸ ᱦᱮᱱᱟᱜ ᱜᱮᱭᱟ᱾ ᱛᱚ ᱱᱚᱣᱟ ᱠᱚ ᱱᱤᱛᱚᱜ ᱥᱟᱯᱷᱟ ᱠᱟᱛᱮ ᱢᱚᱡᱽ ᱛᱤᱧ ᱫᱚᱦᱚ ᱠᱟᱜ ᱞᱟᱹᱜᱤᱫ᱾ ᱠᱤᱪᱮᱱ ᱫᱚᱧ ᱥᱟᱯᱷᱟ ᱟᱠᱟᱫ ᱛᱟᱦᱮᱸ ᱜᱮᱭᱟ᱾ ᱟᱨ ᱨᱩᱢ ᱫᱚ ᱵᱟᱝ, ᱦᱟᱱᱮ ᱦᱟᱸᱰᱮ ᱢᱮᱱᱟᱜᱼᱟ, ᱮᱴᱟᱜ ᱥᱮᱫ ᱨᱮ᱾ ᱛᱚ ᱚᱱᱟ ᱤᱭᱟᱹᱛᱮ ᱚᱸᱰᱮ ᱥᱟᱢᱟᱱ ᱠᱚ ᱵᱟᱹᱧ ᱫᱚᱦᱚᱭᱮᱫ ᱛᱟᱦᱮᱸᱜᱼᱟ᱾